ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱥᱩᱢᱤᱛᱨᱟ ᱢᱩᱨᱢᱩ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱥᱟᱨᱱᱟ ᱫᱷᱚᱨᱚᱢ ᱡᱤᱱᱫᱟᱵᱟᱫ᱾ आदिवासियों का न्याय देना होगा। মোর জঙ্গলপুর 100 পরিবারকে ন্যায় দিতে হবে। মোর জঙ্গলপুর 100 আদিবাসীদের ন্যায় দিতে হবে। ᱨᱟᱥᱴᱨᱤᱭᱚ ᱟᱹᱫᱤᱵᱟᱹᱥᱤ ᱱᱮᱛᱟ ᱥᱟᱞᱠᱷᱟᱱ ᱢᱩᱨᱢᱩ ᱡᱤᱱᱫᱟᱵᱟᱫ᱾ ᱯᱟᱹᱨᱥᱤ ᱡᱤᱛᱠᱟᱹᱨ ᱡᱤᱭᱚᱱ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱭᱟ ᱛᱚ ᱞᱟᱭᱤᱱ ᱨᱮ ᱟᱹᱜᱩ ᱠᱚᱯᱮ, ᱵᱟᱠᱷᱟᱱ ᱥᱮᱸᱜᱮᱞ ᱞᱮ ᱵᱚᱞᱚᱱ ᱠᱟᱱᱟ᱾ ᱟᱨ ᱟᱵᱚ 30ᱥᱮ ᱡᱩᱱ ᱵᱟᱫ ᱠᱳᱞᱠᱟᱛᱟ ᱦᱟᱭ ᱠᱳᱨᱴ ᱨᱮᱦᱚᱸ ᱵᱚ ᱦᱟᱢᱞᱟᱭᱟ᱾ ᱟᱨ ᱤᱧ ᱱᱟᱦᱟᱜ ᱥᱩᱯᱨᱤᱢ ᱠᱳᱨᱴ ᱨᱮᱦᱚᱸᱧ ᱦᱟᱢᱞᱟᱭ ᱞᱟᱹᱜᱤᱫ᱾ ᱢᱟᱱᱮ ᱡᱟᱦᱟᱸ ᱵᱟᱝ ᱡᱟᱦᱟᱸ ᱥᱮᱫ ᱛᱮᱜᱮ ᱱᱚᱣᱟ ᱥᱚᱢᱟᱡᱽ ᱟᱵᱚ ᱵᱚ ᱵᱟᱧᱪᱟᱣᱟ᱾ ᱛᱚ ᱨᱮᱸᱜᱮᱡ ᱦᱚᱲ ᱦᱚᱸ ᱜᱩᱡᱩᱜ ᱵᱟᱭ ᱨᱮᱵᱮᱱᱟ, ᱞᱮᱠᱤᱱ ᱪᱮᱫ ᱞᱮᱠᱟᱛᱮ ᱤᱧᱟᱹᱜ ᱦᱟᱞᱚᱛ ᱴᱷᱤᱠᱚᱜᱼᱟ ᱚᱱᱟ ᱵᱟᱭ ᱵᱟᱰᱟᱭᱟ᱾ ᱤᱧ ᱮᱠᱞᱟ ᱫᱚ ᱨᱟᱡᱟ ᱨᱟᱢ ᱢᱳᱦᱚᱱ ᱨᱚᱭ ᱤᱧ ᱵᱟᱝ ᱠᱟᱱᱟ, ᱟᱯᱮ ᱦᱚᱸ ᱨᱟᱡᱟ ᱨᱟᱢ ᱢᱳᱦᱚᱱ ᱨᱚᱭ ᱠᱟᱱᱟ ᱯᱮ᱾ ᱡᱮᱛᱮ ᱦᱚᱲᱛᱮ ᱱᱚᱣᱟ ᱥᱚᱢᱟᱡᱽ ᱵᱚ ᱴᱷᱤᱠᱟ᱾ ᱟᱫᱚ ᱱᱩᱠᱤᱱ ᱵᱚ ᱵᱩᱡᱷᱟᱹᱣ ᱠᱤᱱᱟ, ᱵᱷᱳᱴ ᱵᱤᱱ ᱧᱟᱢ ᱠᱟᱱ ᱠᱷᱟᱱ ᱫᱷᱚᱨᱚᱢ ᱮᱢᱚᱜ ᱵᱤᱱ, ᱟᱨ ᱵᱟᱝᱠᱷᱟᱱ ᱟᱹᱵᱤᱱ ᱦᱚᱸᱞᱮ ᱡᱮᱨᱮᱫ ᱵᱤᱱᱟ᱾ ᱟᱞᱮ ᱵᱤᱱ ᱡᱮᱨᱮᱫ ᱞᱮᱠᱷᱟᱱ ᱟᱹᱵᱤᱱ ᱦᱚᱸᱛᱚ ᱵᱤᱱ ᱡᱮᱨᱮᱫᱚᱜᱼᱟ᱾ ᱠᱟᱹᱢᱤᱭᱟᱹ ᱠᱚ ᱵᱟᱹᱱᱩᱜ ᱠᱚᱣᱟ, ᱟᱹᱭᱩᱨᱤᱭᱟᱹ ᱠᱚ ᱵᱟᱹᱱᱩᱜ ᱠᱚᱣᱟ, ᱚᱱᱟᱛᱮ ᱟᱸᱴ ᱠᱟᱱᱟ᱾ ᱞᱮᱠᱤᱱ ᱢᱤᱢᱤᱫ ᱫᱷᱟᱣ ᱫᱚ ᱠᱚᱢ ᱦᱚᱲ ᱛᱮᱦᱚᱸ ᱪᱚᱢᱚᱛᱠᱟᱨ ᱦᱩᱭᱩᱜᱼᱟ᱾ ᱠᱚᱢ ᱦᱚᱲ ᱛᱮ ᱪᱚᱢᱚᱛᱠᱟᱨ ᱪᱮᱫ ᱞᱮᱠᱟ? ᱡᱮᱭᱥᱮ ᱨᱟᱡᱟ ᱨᱟᱢ ᱢᱳᱦᱚᱱ ᱨᱚᱭ ᱮᱠᱞᱟ ᱜᱮ ᱵᱤᱨᱳᱫᱷ ᱞᱟᱜᱼᱟᱭ ᱛᱚ ᱥᱚᱛᱤᱫᱟᱦᱚ ᱯᱨᱚᱛᱷᱟ᱾ ᱢᱤᱫ ᱦᱚᱲ ᱛᱮ ᱫᱤᱥᱚᱢ ᱵᱚᱫᱚᱞ ᱮᱱᱟ ᱪᱮ ᱵᱟᱝ? ᱛᱚ ᱟᱵᱚ ᱫᱚ ᱢᱤᱫ ᱦᱚᱲ ᱫᱚ ᱵᱟᱝᱟ, ᱟᱹᱰᱤ ᱥᱟᱸᱜᱮ ᱦᱚᱲ ᱱᱤᱛ ᱢᱮᱱᱟᱜ ᱯᱮᱭᱟ᱾ ᱟᱨ ᱯᱩᱞᱤᱥ ᱯᱨᱚᱥᱟᱥᱚᱱ ᱱᱟᱦᱟᱜ ᱱᱩᱠᱩ ᱱᱟᱦᱟᱜ ᱵᱚ ᱢᱩᱥᱠᱤᱞ ᱠᱚᱣᱟ, ᱱᱩᱠᱩ ᱢᱟᱹᱡᱷᱤ ᱯᱟᱨᱜᱟᱱᱟ ᱥᱚᱡᱷᱮ ᱞᱟᱹᱜᱤᱫ᱾ ᱭᱟ ᱛᱚ ᱞᱟᱭᱤᱱ ᱨᱮ ᱟᱹᱜᱩ ᱠᱚᱯᱮ, ᱵᱟᱠᱷᱟᱱ ᱥᱮᱸᱜᱮᱞ ᱞᱮ ᱵᱚᱞᱚᱱ ᱠᱟᱱᱟ᱾ ᱟᱫᱚ ᱱᱚᱣᱟ ᱫᱚ ᱱᱤᱛ ᱛᱮᱦᱮᱧ ᱠᱷᱚᱱ ᱮᱦᱚᱵ ᱮᱱᱟ ᱵᱟᱝᱜᱟᱞ ᱨᱮ᱾ ᱢᱟᱹᱡᱷᱤ ᱯᱟᱨᱜᱟᱱᱟ ᱢᱚᱦᱚᱞ ᱪᱮᱛᱟᱱ ᱨᱮᱵᱚ ᱦᱟᱢᱞᱟ ᱠᱮᱜᱼᱟ, ᱰᱤᱮᱢ ᱮᱥᱯᱤ ᱪᱮᱛᱟᱱ ᱨᱮᱦᱚᱸ, ᱢᱟᱱᱮ ᱯᱩᱞᱤᱥ ᱯᱨᱚᱥᱟᱥᱚᱱ ᱪᱮᱛᱟᱱ ᱨᱮᱦᱚᱸ ᱦᱟᱢᱞᱟ ᱦᱩᱭᱱᱟ, ᱛᱨᱤᱱᱚᱢᱩᱞ ᱠᱚᱝᱜᱨᱮᱥ ᱪᱮᱛᱟᱱ ᱨᱮᱦᱚᱸ ᱦᱟᱢᱞᱟ ᱦᱩᱭᱱᱟ᱾ ᱟᱨ ᱟᱵᱚ 30ᱥᱮ ᱡᱩᱱ ᱵᱟᱫ ᱠᱳᱞᱠᱟᱛᱟ ᱦᱟᱭ ᱠᱳᱨᱴ ᱨᱮᱦᱚᱸ ᱵᱚ ᱦᱟᱢᱞᱟᱭᱟ᱾ ᱟᱨ ᱤᱧ ᱱᱟᱦᱟᱜ ᱥᱩᱯᱨᱤᱢ ᱠᱳᱨᱴ ᱨᱮᱦᱚᱸᱧ ᱦᱟᱢᱞᱟᱭ ᱞᱟᱹᱜᱤᱫ᱾ ᱢᱟᱱᱮ ᱡᱟᱦᱟᱸ ᱵᱟᱝ ᱡᱟᱦᱟᱸ ᱥᱮᱫ ᱛᱮᱜᱮ ᱱᱚᱣᱟ ᱥᱚᱢᱟᱡᱽ ᱟᱵᱚ ᱵᱚ ᱵᱟᱧᱪᱟᱣᱟ᱾ ᱟᱫᱚ ᱟᱯᱮ ᱠᱚ ᱢᱚᱱᱮ ᱨᱮ ᱵᱤᱥᱣᱟᱥ ᱫᱚᱦᱚᱭ ᱯᱮ, ᱱᱚᱣᱟ ᱦᱩᱭᱩᱜᱼᱟ᱾ ᱟᱵᱚ ᱵᱚ ᱨᱮᱸᱜᱮᱡ ᱚᱨᱮᱡ ᱨᱮᱦᱚᱸ, ᱤᱧ ᱟᱯᱮᱧ ᱢᱮᱛᱟ ᱯᱮᱭᱟ, ᱫᱩ ᱜᱩᱡᱩᱜ ᱞᱟᱹᱜᱤᱫ ᱨᱮᱞ ᱞᱟᱭᱤᱱ ᱨᱮ ᱫᱟᱹᱲ ᱠᱷᱟᱸᱡᱚᱜ ᱯᱮ, ᱚᱠᱚᱭ ᱦᱚᱸ ᱵᱟᱯᱮ ᱨᱮᱵᱮᱱᱟ᱾ ᱟᱨ ᱪᱮᱫᱟᱜ ᱯᱮ ᱨᱮᱵᱮᱱᱟ? ᱛᱚ ᱨᱮᱸᱜᱮᱡ ᱦᱚᱲ ᱦᱚᱸ ᱜᱩᱡᱩᱜ ᱵᱟᱭ ᱨᱮᱵᱮᱱᱟ, ᱞᱮᱠᱤᱱ ᱪᱮᱫ ᱞᱮᱠᱟᱛᱮ ᱤᱧᱟᱹᱜ ᱦᱟᱞᱚᱛ ᱴᱷᱤᱠᱚᱜᱼᱟ, ᱚᱱᱟ ᱵᱟᱭ ᱵᱟᱰᱟᱭᱟ᱾ ᱟᱫᱚ ᱟᱵᱚᱨᱮᱱ ᱦᱚᱸ ᱥᱟᱸᱜᱮ ᱦᱚᱲ ᱱᱤᱛ ᱫᱚ ᱱᱚᱣᱟ ᱵᱤᱪᱟᱹᱨ ᱨᱮ ᱢᱮᱱᱟᱜ ᱠᱚᱣᱟ, "আরে বাবা, এটা হবেক নাই, আমাদের লোকটাকে বুঝাটা বহুত মুশকিল, এরা কখনো বুঝবেন নাই", ᱱᱚᱝᱠᱟ ᱜᱮᱥᱮ ᱠᱚ ᱢᱮᱱᱮᱜᱼᱟ᱾ ᱞᱮᱠᱤᱱ ᱵᱩᱡᱷᱟᱹᱣ ᱟᱠᱚᱧ ᱞᱟᱹᱭ ᱟᱯᱮ ᱠᱟᱱᱟ, ᱡᱟᱵ ᱨᱟᱡᱟ ᱨᱟᱢ ᱢᱳᱦᱚᱱ ᱨᱚᱭ ᱮᱠᱞᱟ ᱛᱮ ᱡᱮᱛᱮᱭᱟᱜ ᱴᱷᱤᱠ ᱫᱟᱲᱮᱭᱟᱫᱟ, ᱟᱵᱚ ᱦᱚᱸᱵᱚ ᱴᱷᱤᱠᱟ᱾ ᱟᱵᱚ ᱛᱟᱞᱟ ᱨᱮᱫᱚ ᱢᱤᱫ ᱫᱤᱱ ᱢᱤᱴᱤᱝ ᱨᱮ ᱚᱠᱟᱨᱤᱧ ᱢᱮᱱ ᱠᱮᱜᱼᱟ, ᱤᱧ ᱮᱠᱞᱟ ᱫᱚ ᱡᱤᱣᱤᱫ ᱵᱚᱸᱜᱟ ᱫᱚᱧ ᱵᱟᱝ ᱠᱟᱱᱟ, ᱟᱯᱮ ᱦᱚᱸᱯᱮ ᱡᱤᱣᱤᱫ ᱵᱚᱸᱜᱟ ᱠᱟᱱᱟ᱾ ᱥᱚᱢᱟᱡᱽ ᱡᱤᱣᱤᱫ ᱞᱟᱹᱜᱤᱫ ᱯᱮ ᱠᱟᱹᱢᱤ ᱠᱟᱱᱟ᱾ ᱤᱧ ᱮᱠᱞᱟ ᱫᱚ ᱨᱟᱡᱟ ᱨᱟᱢ ᱢᱳᱦᱚᱱ ᱨᱚᱭᱤᱧ ᱵᱟᱝ ᱠᱟᱱᱟ, ᱟᱯᱮ ᱦᱚᱸ ᱨᱟᱡᱟ ᱨᱟᱢ ᱢᱳᱦᱚᱱ ᱨᱚᱭ ᱠᱟᱱᱟ ᱯᱮ᱾ ᱡᱮᱛᱮ ᱦᱚᱲᱛᱮ ᱱᱚᱣᱟ ᱥᱚᱢᱟᱡᱽ ᱵᱚ ᱴᱷᱤᱠᱟ᱾ ᱢᱟ ᱱᱟᱦᱟᱜ ᱟᱵᱚ ᱡᱟᱦᱟᱸ ᱞᱮᱠᱟ ᱥᱤᱧ ᱧᱤᱫᱟᱹ ᱵᱚ ᱠᱟᱹᱢᱤ ᱠᱟᱱᱟ, ᱱᱚᱣᱟᱛᱮ ᱥᱚᱢᱟᱡᱽ ᱮ ᱵᱚᱫᱚᱞᱚᱜ ᱜᱮᱭᱟ᱾ ᱟᱨ ᱠᱟᱹᱡ ᱠᱟᱹᱡ ᱛᱮ ᱯᱩᱞᱤᱥ ᱯᱨᱚᱥᱟᱥᱚᱱ ᱟᱨ ᱨᱟᱡᱽᱱᱤᱛᱤᱠ ᱫᱚᱞ ᱦᱚᱸ, ᱱᱚᱜᱼᱚᱭ ᱡᱮ ᱯᱷᱳᱴᱳ ᱯᱮ ᱧᱮᱞᱮᱜᱼᱟ, ᱱᱚᱨᱮᱱᱫᱨᱚ ᱢᱳᱫᱤ, ᱫᱨᱚᱯᱚᱫᱤ ᱢᱩᱨᱢᱩ, ᱤᱧ ᱱᱩᱭ ᱫᱨᱚᱯᱚᱫᱤ ᱢᱩᱨᱢᱩ ᱤᱧ ᱵᱟᱰᱟᱭᱟᱹᱧ, ᱱᱩᱭ ᱨᱟᱥᱴᱨᱚᱯᱚᱛᱤ ᱯᱚᱫ ᱨᱮᱠᱚ ᱫᱩᱲᱩᱵ ᱠᱮᱫᱮᱭᱟ, ᱱᱚᱣᱟ ᱞᱟᱹᱜᱤᱫ ᱫᱚ ᱵᱟᱝᱟ ᱪᱮ ᱱᱩᱭ ᱟᱹᱰᱤ ᱪᱮᱦᱨᱟᱭ ᱧᱮᱞᱚᱜᱼᱟ, ᱪᱮ ᱱᱩᱭ ᱫᱷᱟᱹᱨᱛᱤ ᱨᱤᱱᱤᱡ, ᱵᱷᱟᱨᱚᱛ ᱨᱤᱱᱤᱡ ᱡᱮᱛᱮ ᱠᱷᱚᱱ ᱥᱨᱮᱥᱴ ᱵᱩᱫᱷᱤᱢᱟᱱ ᱟᱹᱫᱤᱵᱟᱹᱥᱤ ᱠᱟᱱᱟᱭ᱾ ᱱᱩᱭ ᱦᱚᱸᱠᱚ ᱫᱩᱲᱩᱵ ᱟᱠᱟᱫᱮᱭᱟ ᱵᱷᱳᱴ ᱞᱟᱹᱜᱤᱫ, ᱥᱤᱫᱷᱟᱹ ᱥᱤᱫᱷᱟᱹ ᱠᱟᱛᱷᱟ᱾ ᱟᱨ ᱡᱷᱟᱲᱠᱷᱚᱸᱰ, ᱵᱟᱝᱜᱟᱞ, ᱩᱲᱤᱥᱥᱟ ᱨᱮᱭᱟᱜ ᱵᱷᱳᱴ ᱞᱟᱹᱜᱤᱫ ᱡᱮ ᱵᱤᱡᱮᱯᱤ ᱯᱟᱨᱴᱤ ᱱᱚᱰᱮ ᱵᱟᱭ ᱦᱮᱡ ᱫᱟᱲᱮᱭᱟᱜ ᱠᱟᱱᱟ, ᱱᱩᱭ ᱵᱚ ᱥᱟᱢᱟᱝ ᱞᱮᱜᱮ, ᱥᱟᱱᱛᱟᱲ ᱠᱚᱵᱚ ᱟᱯᱱᱟᱨ ᱞᱮᱠᱚ ᱜᱮ᱾ ᱱᱚᱣᱟ ᱠᱟᱱᱟ ᱩᱱᱠᱩᱣᱟᱜ ᱨᱟᱡᱽᱱᱤᱛᱤ᱾ ᱞᱮᱠᱤᱱ ᱱᱩᱭ ᱠᱚ ᱫᱚᱦᱚ ᱞᱮᱠᱷᱟᱱ ᱨᱮᱦᱚᱸ ᱥᱟᱱᱛᱟᱲᱟᱜ ᱵᱷᱳᱴ ᱵᱟᱠᱚ ᱧᱟᱢᱟ, ᱡᱩᱫᱤ ᱥᱟᱨᱱᱟ ᱫᱷᱚᱨᱚᱢ ᱠᱳᱰ ᱵᱟᱠᱚ ᱮᱢᱟ ᱠᱚᱣᱟ᱾ ᱴᱷᱤᱠ ᱪᱮ ᱵᱟᱝ ᱜᱮ? ᱟᱫᱚ ᱱᱩᱠᱤᱱ ᱵᱚ ᱵᱩᱡᱷᱟᱹᱣ ᱠᱤᱱᱟ, ᱵᱷᱳᱴ ᱵᱤᱱ ᱧᱟᱢ ᱠᱟᱱ ᱠᱷᱟᱱ ᱫᱷᱚᱨᱚᱢ ᱮᱢᱚᱜ ᱵᱤᱱ, ᱟᱨ ᱵᱟᱝᱠᱷᱟᱱ ᱟᱹᱵᱤᱱ ᱦᱚᱸᱞᱮ ᱡᱮᱨᱮᱫ ᱵᱤᱱᱟ᱾ ᱟᱞᱮ ᱵᱤᱱ ᱡᱮᱨᱮᱫ ᱞᱮᱠᱷᱟᱱ ᱟᱹᱵᱤᱱ ᱦᱚᱸᱛᱚ ᱵᱤᱱ ᱡᱮᱨᱮᱫᱚᱜᱼᱟ᱾ ᱛᱚ ᱚᱱᱠᱟᱱᱟᱜ ᱩᱭᱦᱟᱹᱨ ᱫᱚᱦᱚ ᱠᱟᱛᱮ ᱟᱵᱚ ᱛᱟᱲᱟᱢ ᱦᱩᱭ ᱟᱵᱚᱣᱟ᱾ ᱵᱟᱠᱷᱟᱱ ᱟᱹᱰᱤ ᱜᱟᱱ ᱦᱚᱲ ᱠᱚ ᱠᱩᱞᱤ ᱯᱮᱭᱟ, ᱟᱯᱮ ᱫᱚ ᱯᱮ ᱵᱤᱡᱮᱯᱤ ᱮᱱᱟ ᱪᱮ? ᱤᱧ ᱱᱤᱛ ᱦᱟᱹᱵᱤᱡ ᱵᱟᱹᱧ ᱵᱤᱡᱮᱯᱤ ᱟᱠᱟᱱᱟ᱾ ᱟᱨ ᱡᱟᱵ ᱛᱟᱠ ᱥᱟᱨᱱᱟ ᱫᱷᱚᱨᱚᱢ ᱠᱳᱰ ᱵᱟᱭ ᱧᱟᱢᱚᱜᱼᱟ, ᱪᱮᱫᱟᱜ ᱤᱧ ᱵᱤᱡᱮᱯᱤᱭᱟ? ᱠᱟᱛᱷᱟ ᱠᱟᱱᱟ ᱪᱮ ᱵᱟᱝ? ᱞᱮᱠᱤᱱ ᱵᱤᱡᱮᱯᱤᱭᱟᱜ ᱜᱚᱲᱚ ᱫᱚᱧ ᱦᱟᱛᱟᱣ ᱜᱮᱭᱟ, ᱠᱮᱱᱫᱨᱚ ᱨᱮ ᱢᱮᱱᱟᱜ ᱠᱚᱣᱟ ᱛᱚ᱾ ᱟᱨ ᱡᱮᱛᱮ ᱜᱮᱵᱚ ᱨᱳᱦᱤᱛ ᱠᱚᱣᱟ, ᱴᱤᱮᱢᱥᱤ ᱦᱚᱸ ᱯᱷᱟᱞᱛᱩ, ᱵᱤᱡᱮᱯᱤ ᱦᱚᱸ ᱯᱷᱟᱞᱛᱩ, ᱥᱤᱯᱤᱮᱢ, ᱠᱚᱝᱜᱨᱮᱥ, ᱡᱮᱛᱮ ᱯᱷᱟᱞᱛᱩ᱾ ᱛᱮ ᱚᱠᱚᱭ ᱮᱢᱟᱢᱟᱭ ᱛᱚᱵᱮ ᱡᱩᱲᱩ ᱫᱚ? ᱡᱮᱛᱮ ᱠᱚ ᱯᱷᱟᱞᱛᱩ ᱞᱮᱠᱷᱟᱱ᱾ ᱡᱟᱦᱟᱸᱭ ᱥᱟᱞᱟᱜ ᱫᱚ ᱠᱩᱴᱱᱤᱛᱤᱠ ᱥᱟᱹᱜᱟᱹᱭ ᱛᱚᱞ ᱛᱮ ᱦᱩᱭᱩᱜᱼᱟ᱾ ᱟᱨ ᱱᱤᱛᱚᱜ ᱵᱷᱟᱨᱚᱛ ᱥᱚᱨᱠᱟᱨ ᱜᱮ ᱱᱚᱣᱟ ᱡᱩᱲᱩᱭ ᱮᱢ ᱫᱟᱲᱮᱭᱟᱵᱚᱣᱟ, ᱛᱚ ᱟᱵᱚ ᱱᱩᱭ ᱥᱟᱞᱟᱜ ᱥᱟᱹᱜᱟᱹᱭ ᱵᱚ ᱛᱚᱞ ᱨᱮᱭᱟᱜ ᱵᱚ ᱪᱮᱥᱴᱟ ᱟᱠᱟᱫᱼᱟ᱾ ᱱᱤᱛ ᱦᱟᱹᱵᱤᱡ ᱫᱚ ᱚᱱᱟ ᱥᱮᱰᱳ ᱯᱷᱟᱭᱴᱤᱝ ᱜᱮ ᱪᱟᱞᱟᱜ ᱠᱟᱱᱟ, ᱢᱟᱱᱮ ᱥᱮᱰᱳ ᱯᱷᱨᱮᱱᱰᱥᱤᱯ, ᱢᱟᱱᱮ ᱟᱠᱚ ᱦᱚᱸ ᱤᱥᱟᱨᱟ ᱛᱮᱠᱚ ᱧᱮᱞᱮᱫ ᱠᱚᱣᱟ, ᱟᱵᱚ ᱦᱚᱸ ᱤᱥᱟᱨᱟ ᱛᱮᱵᱚ ᱧᱮᱞᱮᱫ ᱠᱚᱣᱟ ᱠᱚ᱾ ᱟᱨ ᱫᱨᱚᱯᱚᱫᱤ ᱢᱩᱨᱢᱩ 26 ᱚᱜᱚᱥᱴ 2022 ᱧᱟᱯᱟᱢ ᱞᱮ ᱥᱮᱱ ᱞᱮᱱ ᱨᱮ ᱢᱮᱱᱮᱜᱼᱟᱭ, ᱤᱧ ᱦᱚᱸ ᱤᱭᱩᱴᱤᱭᱩᱵ ᱤᱧ ᱧᱮᱞᱮᱜᱼᱟ ᱟᱨ ᱥᱮᱸᱜᱮᱞ ᱚᱵᱷᱤᱭᱟᱱ ᱜᱮ ᱤᱧᱟᱹᱜ ᱯᱷᱳᱴᱳ ᱞᱟᱜᱟᱣ ᱠᱟᱛᱮ ᱯᱮ ᱫᱟᱬᱟᱱ ᱠᱟᱱᱟ, ᱟᱨ ᱵᱟᱹᱠᱤ ᱫᱚ ᱵᱟᱠᱚ ᱠᱩᱥᱤᱭᱟᱹᱧ ᱠᱟᱱᱟ᱾ ᱟᱫᱚ ᱤᱭᱩᱴᱤᱭᱩᱵ ᱨᱮ ᱧᱮᱞᱮᱫ ᱠᱚᱜᱮᱭᱟ, ᱵᱩᱡᱷᱟᱹᱣᱮᱜᱼᱟ ᱯᱮ? ᱛᱮᱦᱮᱧ ᱦᱚᱸ ᱱᱟᱜ ᱯᱮ ᱪᱟᱹᱞᱩᱣᱟ ᱟᱯᱮᱭᱟᱜ ᱤᱭᱩᱴᱤᱭᱩᱵ ᱟᱨ ᱱᱚᱣᱟ ᱠᱚ᱾ ᱩᱱᱤ ᱡᱟᱹᱨᱩᱲᱮ ᱧᱮᱞ ᱵᱚ, ᱩᱱᱤ ᱦᱚᱸᱛᱚ ᱫᱤᱥᱚᱢ ᱨᱮ ᱪᱮᱫ ᱦᱩᱭᱩᱜ ᱠᱟᱱᱟ ᱵᱟᱰᱟᱭ ᱥᱟᱱᱟᱭᱮ ᱠᱟᱱᱟ᱾ ᱵᱟᱠᱷᱟᱱ ᱚᱯᱷᱤᱥᱟᱨ ᱢᱟ ᱟᱠᱚ ᱞᱮᱠᱟᱱᱟᱜ ᱠᱟᱛᱷᱟ ᱠᱚ ᱞᱟᱹᱭᱟᱭᱟ᱾ ᱞᱮᱠᱤᱱ ᱱᱮᱛᱟᱨ ᱱᱚᱣᱟ ᱥᱳᱥᱟᱞ ᱢᱤᱰᱤᱭᱟ ᱛᱮ ᱜᱚᱴᱟ ᱫᱷᱟᱹᱨᱛᱤ ᱨᱮᱭᱟᱜ ᱠᱟᱛᱷᱟ ᱧᱮᱞᱚᱜ ᱠᱟᱱᱟ᱾ ᱛᱚ ᱴᱷᱤᱠ ᱜᱮᱭᱟ, ᱢᱟ 3 ᱵᱟᱡᱮ ᱞᱮᱠᱟ ᱵᱚ ᱪᱟᱵᱟᱭᱟᱧ ᱢᱮᱱ ᱞᱟᱜᱼᱟ᱾ ᱟᱨ ᱯᱟᱞᱮ ᱱᱚᱜᱼᱚᱭ 3 ᱥᱟᱰᱮ ᱠᱟᱛᱮ 10 ᱥᱟᱰᱮ ᱠᱟᱱᱟ᱾ ᱛᱚ ᱞᱚᱠᱠᱷᱤ ᱱᱟᱨᱟᱭᱚᱱ ᱠᱤᱥᱠᱩ ᱢᱩᱪᱟᱹᱫ ᱨᱮ ᱢᱤᱫ ᱵᱟᱨ ᱠᱟᱛᱷᱟ ᱞᱟᱹᱭ ᱠᱟᱛᱮ ᱛᱮᱦᱮᱧᱟᱜ ᱟᱵᱚᱣᱟᱜ ᱱᱚᱣᱟ ᱥᱚᱵᱷᱟᱭ ᱵᱤᱥᱨᱟᱢ ᱦᱚᱪᱚᱭᱟ᱾ ᱟᱨ ᱟᱯᱮ ᱠᱚ ᱤᱧ ᱥᱮᱫ ᱠᱷᱚᱱ ᱟᱹᱰᱤ ᱥᱟᱨᱦᱟᱣ᱾ ᱟᱞᱚᱯᱮ ᱞᱟᱸᱜᱟᱜᱼᱟ, ᱟᱞᱚᱯᱮ ᱛᱷᱟᱠᱟᱜᱼᱟ, ᱟᱨ ᱢᱟᱱᱮ ᱢᱚᱱᱮ ᱡᱤᱣᱤ ᱟᱞᱚᱯᱮ ᱠᱟᱹᱦᱤᱥᱟ, ᱟᱵᱚ ᱵᱚ ᱡᱤᱛᱠᱟᱹᱨᱚᱜ ᱜᱮᱭᱟ᱾ ᱡᱚᱦᱟᱨ᱾